ᱜᱚᱢᱠᱮ, ᱡᱷᱟᱲᱠᱷᱚᱸᱰ ᱨᱮᱢᱟ ᱥᱟᱨᱱᱟ ᱟᱹᱫᱤᱵᱟᱹᱥᱤ ᱫᱷᱚᱨᱚᱢ ᱯᱟᱥ ᱮᱱ ᱫᱚ, ᱥᱟᱹᱨᱤ ᱫᱷᱚᱨᱚᱢ ᱦᱚᱲ ᱫᱚ ᱪᱮᱫ ᱵᱚᱱ ᱪᱤᱠᱟᱹᱭᱟ? ᱡᱷᱟᱲᱠᱷᱚᱸᱰ ᱵᱤᱫᱷᱟᱱ ᱥᱚᱵᱷᱟ ᱨᱮ ᱥᱟᱨᱱᱟ ᱟᱹᱫᱤᱵᱟᱹᱥᱤ ᱵᱤᱞ ᱯᱟᱥ ᱮᱱᱟ ᱢᱮᱱᱛᱮ ᱜᱮ ᱵᱷᱮᱜᱟᱨ ᱫᱷᱚᱨᱚᱢ ᱠᱳᱰ ᱠᱚ ᱧᱟᱢ ᱜᱚᱫ ᱠᱮᱜᱼᱟ, ᱚᱱᱠᱟᱱ ᱠᱟᱛᱷᱟ ᱫᱚ ᱵᱟᱝ᱾ ᱠᱮᱱᱫᱨᱚ ᱥᱚᱨᱠᱟᱨ ᱱᱚᱣᱟ ᱵᱤᱞ ᱵᱟᱭ ᱯᱟᱥ ᱞᱮᱠᱷᱟᱱ ᱵᱷᱮᱜᱟᱨ ᱛᱮ ᱫᱷᱚᱨᱚᱢ ᱠᱳᱰ ᱫᱚ ᱵᱟᱝ ᱠᱚ ᱧᱟᱢᱟ᱾ ᱛᱚᱵᱮ ᱚᱱᱟ ᱥᱟᱨᱱᱟ ᱫᱷᱚᱨᱚᱢ ᱛᱮᱫᱚ ᱥᱟᱱᱛᱟᱲᱟᱜ ᱟᱭᱰᱮᱱᱴᱤᱴᱤ ᱥᱮ ᱪᱤᱱᱦᱟᱹᱯ ᱵᱟᱝ ᱛᱟᱦᱮᱱᱟ᱾ ᱥᱟᱱᱛᱟᱲᱟᱜ ᱪᱤᱱᱦᱟᱹᱯ ᱟᱫᱚᱜᱼᱟ᱾ ᱪᱮᱫᱟᱜ ᱥᱮ ᱢᱩᱱᱰᱟ, ᱳᱨᱟᱸᱣ, ᱵᱷᱩᱢᱤᱡᱽ, ᱞᱟᱲᱠᱟ, ᱠᱷᱟᱲᱭᱟ, ᱦᱳ, ᱵᱤᱨ ᱦᱚᱲ ᱮᱢᱟᱱ ᱟᱹᱫᱤᱵᱟᱹᱥᱤ ᱠᱚ ᱡᱟᱦᱟᱸᱭᱟᱜ ᱫᱷᱚᱨᱚᱢ ᱥᱟᱨᱱᱟ ᱠᱟᱱ ᱛᱟᱠᱚᱣᱟ, ᱩᱱᱠᱩ ᱫᱚ ᱥᱟᱱᱛᱟᱲᱟᱜ ᱯᱟᱹᱨᱥᱤ ᱥᱟᱱᱛᱟᱲᱤ ᱛᱮᱦᱚᱸ ᱵᱟᱝ ᱠᱚ ᱨᱚᱲᱟ, ᱜᱩᱨᱩ ᱜᱚᱢᱠᱮᱭᱟᱜ ᱛᱮᱭᱟᱨ ᱚᱞᱪᱤᱠᱤ ᱛᱮᱦᱚᱸ ᱵᱟᱝ ᱠᱚ ᱚᱞᱟ, ᱥᱟᱹᱨᱤ ᱫᱷᱚᱨᱚᱢ ᱥᱟᱱᱛᱟᱲ ᱟᱹᱫᱤᱵᱟᱹᱥᱤᱭᱟᱜ ᱵᱚᱸᱜᱟ ᱵᱩᱨᱩ ᱞᱮᱠᱟ ᱛᱮᱦᱚᱸ ᱵᱟᱝ ᱠᱚ ᱵᱚᱸᱜᱟᱜᱼᱟ᱾ ᱡᱮᱞᱮᱠᱟ ᱮᱨᱚᱜ ᱥᱤᱢ, ᱟᱹᱥᱟᱹᱲᱤᱭᱟᱹ, ᱜᱚᱴ ᱥᱤᱢ, ᱥᱚᱦᱨᱟᱭ, ᱡᱟᱱᱛᱷᱟᱲ, ᱵᱟᱦᱟ, ᱢᱟᱜ ᱢᱚᱬᱮ, ᱮᱢᱟᱱ ᱮᱢᱟᱱ ᱵᱚᱸᱜᱟ ᱠᱚ, ᱟᱨᱦᱚᱸ ᱚᱲᱟᱜ ᱵᱚᱸᱜᱟ, ᱟᱵᱜᱮ ᱯᱟᱛᱟ, ᱮᱢᱟᱱ ᱵᱚᱸᱜᱟ ᱵᱩᱨᱩ ᱢᱮᱱᱟᱜ ᱛᱟᱵᱚᱱᱟ᱾ ᱚᱱᱟ ᱠᱚ ᱵᱚᱸᱜᱟ ᱫᱚ ᱮᱴᱟᱜ ᱟᱹᱫᱤᱵᱟᱹᱥᱤ ᱫᱚ ᱵᱟᱝ ᱠᱚ ᱵᱚᱸᱜᱟᱭᱟ᱾ ᱚᱱᱟᱛᱮ ᱥᱟᱨᱱᱟ ᱟᱹᱫᱤᱵᱟᱹᱥᱤᱭᱟᱜ ᱫᱷᱚᱨᱚᱢ ᱛᱮᱫᱚ ᱥᱟᱱᱛᱟᱲᱟᱜ ᱪᱤᱱᱦᱟᱹᱯ ᱵᱟᱝ ᱛᱟᱦᱮᱱᱟ, ᱟᱫᱚᱜᱼᱟ᱾ ᱥᱟᱱᱛᱟᱲ ᱥᱩᱢᱩᱝ ᱜᱮ ᱥᱟᱹᱨᱤ ᱫᱷᱚᱨᱚᱢ ᱫᱚᱠᱚ ᱵᱟᱛᱟᱣᱟ, ᱮᱴᱟᱜ ᱟᱹᱫᱤᱵᱟᱹᱥᱤ ᱠᱚᱫᱚ ᱵᱟᱝ᱾ ᱱᱚᱣᱟ ᱜᱮ ᱵᱟᱥᱛᱚᱵ ᱨᱮ ᱧᱮᱞ ᱟᱠᱟᱱᱟ᱾ ᱟᱨ ᱡᱟᱦᱟᱸᱭ ᱥᱟᱱᱛᱟᱲ ᱥᱟᱨᱱᱟ ᱫᱷᱚᱨᱚᱢ ᱠᱚ ᱵᱟᱛᱟᱣᱮᱫᱼᱟ, ᱩᱱᱠᱩ ᱫᱚ ᱟᱹᱫᱤᱵᱟᱹᱥᱤ ᱟᱹᱫᱤᱵᱟᱹᱥᱤ ᱢᱩᱫᱽᱨᱮ ᱥᱚᱞᱚᱝ ᱞᱚᱴᱚᱢᱚᱜ ᱨᱮᱱᱟᱜ ᱦᱚᱨ ᱠᱚ ᱢᱟᱜ ᱯᱷᱟᱨᱪᱟ ᱠᱮᱫᱟ᱾ ᱡᱮᱞᱮᱠᱟ ᱤᱥᱟᱹᱭ ᱫᱷᱚᱨᱚᱢ ᱥᱟᱱᱛᱟᱲᱟᱜ ᱡᱷᱚᱛᱚ ᱡᱟᱹᱛ ᱥᱟᱶ ᱵᱤᱦᱟᱹ ᱵᱟᱯᱞᱟ ᱜᱟᱱᱚᱜ ᱜᱮ ᱛᱟᱠᱚᱣᱟ ᱚᱱᱠᱟ᱾ ᱟᱨ ᱵᱷᱩᱢᱤᱡᱽ, ᱳᱨᱟᱸᱣ, ᱢᱩᱱᱰᱟᱹ ᱮᱢᱟᱱ ᱟᱹᱫᱤᱵᱟᱹᱥᱤ ᱠᱚᱢᱟ ᱫᱤᱠᱩ ᱯᱩᱥᱤ ᱥᱟᱶ, ᱢᱮᱱᱫᱚ ᱟᱨᱡᱚ ᱡᱟᱹᱛᱤ ᱨᱤᱱ ᱢᱟᱹᱱᱢᱤ ᱥᱟᱞᱟᱜ ᱠᱚ ᱵᱟᱯᱞᱟᱜ ᱠᱟᱱᱟ᱾ ᱟᱢᱮᱢ ᱥᱟᱨᱱᱟ ᱞᱮᱱᱠᱷᱟᱱ ᱚᱱᱟ ᱦᱚᱨᱛᱮ ᱵᱤᱡᱟᱛᱤᱭᱚ ᱢᱟᱭᱟᱢ ᱥᱟᱱᱛᱟᱲ ᱥᱚᱢᱟᱡᱽ ᱨᱮ ᱥᱚᱲᱚ ᱵᱚᱞᱚᱱᱟ ᱢᱮᱱᱛᱮ ᱤᱧ ᱫᱩᱧ ᱢᱚᱱᱮᱭᱟ᱾ ᱵᱟᱢᱲᱮ ᱟᱹᱜᱩ ᱠᱟᱛᱮ ᱠᱚ ᱵᱷᱟᱸᱰᱟᱱ ᱵᱟᱯᱞᱟᱜ ᱠᱟᱱᱟ᱾ ᱥᱟᱨᱱᱟ ᱫᱷᱚᱨᱚᱢ ᱨᱮᱫᱚ ᱦᱟᱯᱮᱱ ᱫᱤᱱ ᱨᱮᱱ ᱢᱟᱹᱭ ᱵᱟᱹᱵᱩ ᱛᱮᱠᱚ ᱟᱠᱚᱣᱟᱜ ᱥᱮᱨᱣᱟ ᱟᱨ ᱫᱷᱚᱨᱚᱢ ᱨᱮᱱᱟᱜ ᱱᱮᱢᱟᱪᱟᱨ ᱠᱚᱠᱚ ᱟᱫ ᱛᱟᱠᱚᱣᱟ᱾ ᱫᱤᱠᱩ ᱯᱩᱥᱤ ᱢᱮᱱᱫᱚ ᱟᱨᱡᱚ ᱡᱟᱹᱛᱤ ᱦᱚᱸ ᱚᱱᱟ ᱜᱮᱠᱚ ᱠᱷᱚᱡᱚᱜ ᱠᱟᱱᱟ᱾ ᱢᱚᱱᱮ ᱢᱚᱱᱮ ᱛᱮᱠᱚ ᱢᱮᱱ ᱡᱚᱝ ᱠᱟᱱᱟ, ᱟᱞᱮ ᱜᱮ ᱢᱤᱥᱨᱚᱱ ᱥᱮ ᱥᱚᱞᱚᱝ ᱞᱚᱴᱚᱢ ᱡᱟᱹᱛᱤ ᱯᱮ ᱢᱮᱛᱟᱞᱮ ᱠᱟᱱᱟ, ᱧᱮᱞᱚᱜ ᱯᱮ, ᱟᱯᱮ ᱦᱚᱸᱯᱮ ᱢᱮᱥᱟᱢᱤᱥᱤ ᱟᱠᱟᱱᱟ᱾ ᱟᱫᱚ ᱟᱵᱚᱣᱟᱜ ᱩᱯᱨᱩᱢ ᱫᱚ ᱟᱫᱚᱜ ᱛᱟᱵᱚᱱᱟ᱾ ᱫᱷᱟᱹᱨᱛᱤ ᱨᱮ ᱢᱟᱹᱱᱢᱤ ᱡᱟᱱᱟᱢ ᱠᱷᱚᱱ ᱱᱤᱛ ᱦᱟᱹᱵᱤᱡ ᱥᱟᱱᱛᱟᱲ ᱡᱟᱹᱛᱤ ᱨᱤᱱ ᱦᱟᱯᱲᱟᱢ ᱠᱚ ᱟᱠᱚᱣᱟᱜ ᱟᱭᱰᱮᱱᱴᱤᱴᱤ ᱥᱮ ᱪᱤᱱᱦᱟᱹᱯ ᱵᱟᱝ ᱠᱚ ᱟᱫ ᱟᱠᱟᱫ ᱛᱟᱠᱚᱣᱟ᱾ ᱢᱟᱭᱟᱢ ᱵᱟᱝ ᱠᱚ ᱥᱚᱞᱚᱢ ᱞᱚᱴᱚᱢ ᱦᱚᱪᱚ ᱟᱠᱟᱫᱼᱟ᱾ ᱮᱴᱟᱜ ᱡᱟᱹᱛ ᱠᱚ ᱥᱟᱶ ᱵᱟᱝ ᱠᱚ ᱵᱟᱯᱞᱟ ᱟᱠᱟᱱᱟ᱾ ᱚᱱᱟᱛᱮ ᱵᱤᱡᱟᱹᱛᱤᱭᱚ ᱢᱟᱭᱟᱢ ᱟᱵᱚ ᱥᱟᱱᱛᱟᱲ ᱥᱟᱶᱛᱟ ᱨᱮ ᱵᱟᱝ ᱵᱚᱞᱚ ᱟᱠᱟᱱᱟ᱾ ᱱᱤᱛ ᱦᱟᱹᱵᱤᱡ ᱱᱤᱨᱞᱟᱹ ᱜᱮ ᱠᱷᱟᱹᱛᱤᱨ ᱵᱚᱱ ᱟᱵᱚ ᱫᱚ ᱟᱹᱰᱤ ᱢᱟᱨᱮ ᱢᱟᱹᱱᱢᱤ, ᱫᱷᱚᱨᱚᱢ ᱦᱚᱸ ᱢᱟᱨᱮ ᱜᱮ ᱛᱟᱵᱚᱱᱟ᱾ ᱥᱟᱹᱨᱤ ᱫᱷᱚᱨᱚᱢ ᱥᱟᱱᱛᱟᱲ ᱫᱚ ᱟᱵᱚᱣᱟᱜ ᱟᱛᱳ ᱨᱤᱱ ᱢᱟᱹᱡᱷᱤ ᱢᱟᱯᱟᱡᱤ ᱠᱚ ᱫᱩᱲᱩᱵ ᱢᱤᱫ ᱠᱟᱛᱮ ᱜᱚᱱᱯᱚᱱ ᱠᱚ ᱮᱯᱮᱢᱟ᱾ ᱵᱚᱨᱯᱚᱱ ᱞᱮᱠᱟᱱᱟᱜ ᱵᱟᱹᱲᱤᱡ ᱚᱨᱥᱚᱝ ᱥᱟᱱᱛᱟᱲ ᱥᱟᱶᱛᱟ ᱨᱮ ᱵᱟᱝᱵᱚᱱ ᱵᱚᱞᱚ ᱦᱚᱪᱚ ᱟᱠᱟᱣᱟᱫᱼᱟ᱾ ᱵᱟᱞᱟᱭᱟ ᱡᱚᱢ ᱧᱩ ᱢᱮᱱᱟᱜ ᱛᱟᱵᱚᱱᱟ, ᱡᱟᱦᱟᱸ ᱠᱚᱫᱚ ᱮᱴᱟᱜ ᱡᱟᱹᱛ ᱟᱜ ᱫᱚ ᱵᱟᱹᱱᱩᱜ ᱟᱱᱟ᱾ ᱥᱟᱶᱛᱟ ᱨᱮ ᱥᱳᱥᱟᱞ ᱵᱷᱮᱞᱩᱡᱽ ᱥᱮ ᱥᱟᱢᱟᱡᱤᱠ ᱢᱩᱞᱞᱚᱵᱳᱫᱷ ᱠᱚ ᱢᱮᱱᱟᱜ ᱛᱟᱵᱚᱱᱟ, ᱚᱱᱟ ᱠᱚᱫᱚ ᱟᱹᱰᱤ ᱥᱚᱨᱮᱥᱟ᱾ ᱵᱟᱞᱟᱭᱟ ᱵᱟᱝ ᱠᱚ ᱪᱚᱯᱚᱴᱮᱫᱚᱜᱼᱟ, ᱟᱡᱷᱱᱟᱨ ᱠᱚ ᱵᱟᱝ ᱠᱚ ᱡᱚᱴᱮᱫ ᱠᱚᱣᱟ, ᱦᱚᱧᱦᱟᱨ ᱠᱚᱫᱚ ᱵᱟᱝ ᱠᱚ ᱡᱚᱴᱮᱫ ᱠᱚᱣᱟ, ᱡᱟᱦᱟᱸ ᱫᱚ ᱮᱴᱟᱜ ᱥᱟᱶᱛᱟ ᱠᱷᱚᱱ ᱫᱚ ᱟᱹᱰᱤ ᱥᱚᱨᱮᱥ ᱥᱟᱶᱛᱟ ᱠᱟᱱ ᱛᱟᱵᱚᱱᱟ᱾ ᱱᱚᱣᱟ ᱫᱚ ᱡᱷᱚᱛᱚ ᱜᱮ ᱥᱟᱹᱨᱤ ᱫᱷᱚᱨᱚᱢ ᱥᱟᱱᱛᱟᱲ ᱠᱚ ᱢᱟᱱᱟᱣᱟ᱾ ᱚᱱᱟᱛᱮ ᱥᱟᱨᱱᱟ ᱫᱷᱚᱨᱚᱢ ᱛᱮᱫᱚ ᱟᱵᱚᱱᱟᱜ ᱟᱭᱰᱮᱱᱴᱤᱴᱤ ᱥᱮ ᱪᱤᱱᱦᱟᱹᱯ ᱫᱚ ᱟᱫᱚᱜ, ᱪᱤᱱᱦᱟᱹᱯ ᱫᱚ ᱵᱟᱝ ᱛᱟᱦᱮᱱ ᱛᱟᱵᱚᱱᱟ, ᱟᱫᱚᱜ ᱛᱟᱵᱚᱱᱟ᱾ ᱚᱱᱟᱛᱮ ᱯᱚᱪᱷᱤᱢ ᱵᱟᱝᱞᱟ ᱮᱥᱮᱠᱟ ᱥᱮ ᱥᱮᱢᱞᱮᱫ ᱫᱚ ᱢᱮᱱ ᱩᱛᱟᱹᱨ ᱟᱠᱟᱫ ᱟᱭ, ᱢᱤᱫ ᱪᱤᱠᱤ ᱢᱤᱫ ᱯᱟᱹᱨᱥᱤ, ᱦᱚᱨᱮ ᱩᱫᱩᱜ ᱚᱞ ᱪᱤᱠᱤ, ᱢᱤᱫ ᱡᱟᱹᱛᱤ ᱢᱤᱫ ᱫᱷᱚᱨᱚᱢ, ᱦᱚᱨᱮ ᱩᱫᱩᱜ ᱥᱟᱹᱨᱤ ᱫᱷᱚᱨᱚᱢ᱾ ᱚᱱᱟᱛᱮ ᱥᱟᱱᱟᱢ ᱥᱟᱱᱛᱟᱲ ᱜᱚ ᱵᱟᱵᱟ ᱵᱚᱭᱦᱟ ᱢᱤᱥᱤ ᱠᱚᱴᱷᱮᱱ ᱱᱮᱦᱚᱨ, ᱥᱟᱨᱱᱟ ᱟᱹᱫᱤᱵᱟᱹᱥᱤ ᱫᱷᱚᱨᱚᱢ ᱯᱟᱥ ᱠᱮᱫ ᱨᱮᱦᱚᱸᱭ ᱡᱷᱟᱲᱠᱷᱚᱸᱰ ᱥᱚᱨᱠᱟᱨ, ᱥᱟᱹᱨᱤ ᱫᱷᱚᱨᱚᱢ ᱥᱟᱱᱛᱟᱲ ᱢᱚᱱᱮ ᱵᱟᱵᱚᱱ ᱨᱟᱹᱯᱩᱫ, ᱵᱟᱵᱚᱱ ᱛᱟᱦᱮᱱ ᱛᱷᱤᱨ ᱛᱷᱟᱨ᱾ ᱥᱟᱵ ᱫᱚᱦᱚᱭ ᱞᱟᱹᱜᱤᱫ ᱟᱵᱚᱱᱟᱜ ᱪᱤᱱᱦᱟᱹᱯ ᱛᱚᱸᱜᱮᱭᱟᱵᱚᱱ ᱞᱟᱹᱲᱦᱟᱹᱭ, ᱥᱮᱱᱥᱟᱥ ᱨᱮ ᱚᱞ ᱠᱟᱛᱮ ᱥᱟᱹᱨᱤ ᱫᱷᱚᱨᱚᱢ ᱠᱳᱰ ᱵᱷᱟᱨᱚᱛ ᱥᱚᱨᱠᱟᱨ ᱴᱷᱮᱱ ᱠᱷᱚᱱ ᱫᱮᱵᱚᱱ ᱟᱹᱫᱟᱹᱭ᱾ ᱡᱚᱦᱟᱨ᱾